ᱤᱧᱟᱹᱜ ᱠᱟᱛᱷᱟ ᱟᱸᱡᱚᱢᱚᱜ ᱠᱟᱱ ᱜᱮᱭᱟ? ᱟᱹᱰᱤ ᱵᱮᱥ ᱜᱮ ᱟᱸᱡᱚᱢᱚᱜ ᱠᱟᱱᱟ᱾ ᱤᱧ ᱟᱢᱟᱨ ᱢᱟᱨᱰᱤ, ᱫᱩᱢᱠᱟ ᱥᱟᱱᱛᱟᱞ ᱯᱟᱨᱜᱟᱱᱟ ᱠᱷᱚᱱ ᱤᱧ ᱨᱚᱲ ᱮᱫᱟ᱾ ᱟᱨ ᱢᱤᱴᱤᱝ ᱨᱮ ᱥᱮᱞᱮᱫ ᱠᱟᱱ ᱡᱚᱛᱚ ᱠᱚᱜᱮ ᱤᱧ ᱥᱮᱫ ᱠᱷᱚᱱ ᱥᱮᱸᱜᱮᱞ ᱡᱚᱦᱟᱨ᱾ ᱛᱮᱦᱮᱧ ᱫᱩᱢᱠᱟ ᱡᱮᱞᱟ ᱨᱮᱭᱟᱜ ᱥᱟᱨᱠᱤᱴ ᱦᱟᱣᱩᱥ ᱨᱮ ᱥᱟᱦᱮᱵ ᱟᱨ ᱢᱮᱰᱟᱢ ᱠᱤᱱ ᱦᱮᱡ ᱞᱮᱱᱟ, ᱟᱨ ᱥᱟᱶ ᱥᱟᱶᱛᱮ ᱡᱟᱢᱛᱟᱲᱟ ᱡᱮᱞᱟ, ᱫᱮᱣᱜᱷᱚᱨ ᱡᱮᱞᱟ ᱟᱨ ᱫᱩᱢᱠᱟ ᱡᱮᱞᱟ ᱨᱮᱱ ᱥᱮᱸᱜᱮᱞ ᱨᱮᱱ ᱞᱤᱰᱟᱨ ᱠᱚᱠᱚ ᱥᱮᱞᱮᱫ ᱞᱮᱱᱟ᱾ ᱛᱮᱦᱮᱧᱟᱜ ᱢᱤᱴᱤᱝ ᱨᱮ ᱚᱠᱟ ᱥᱟᱨᱠᱤᱴ ᱦᱟᱣᱩᱥ ᱨᱮ ᱦᱮᱡ ᱮᱱᱟ ᱜᱚᱢᱠᱮ ᱦᱚᱛᱮ ᱛᱮ ᱟᱨ ᱢᱮᱰᱟᱢ ᱩᱱᱠᱤᱱᱟᱜ ᱟᱹᱭᱩᱨ ᱛᱮ, ᱟᱨ ᱩᱱᱠᱤᱱ ᱟᱹᱰᱤ ᱢᱚᱡᱽ ᱢᱚᱡᱽ ᱴᱨᱮᱱᱤᱝ ᱠᱤᱱ ᱞᱟᱹᱭ ᱠᱮᱫᱟ, ᱟᱨ ᱡᱚᱛᱚ ᱞᱤᱰᱟᱨ ᱥᱮᱸᱜᱮᱞᱟᱜ ᱵᱤᱪᱟᱹᱨ ᱠᱤᱱ ᱞᱟᱹᱭᱟᱫ ᱠᱚᱣᱟ᱾ ᱟᱨ ᱛᱮᱦᱮᱧ ᱜᱮ ᱫᱩᱢᱠᱟ ᱡᱮᱞᱟ ᱨᱮᱜᱮ ᱢᱤᱫᱴᱮᱡ ᱟᱵᱚᱨᱮᱱ ᱜᱮ ᱥᱮᱸᱜᱮᱞ ᱠᱟᱨᱭᱚᱠᱚᱨᱛᱟ ᱛᱟᱦᱮᱱᱟ, ᱩᱱᱤᱭᱟᱜ ᱧᱩᱛᱩᱢ ᱫᱚ ᱵᱤᱱᱳᱫ ᱢᱩᱨᱢᱩ᱾ ᱛᱮᱦᱮᱧ ᱩᱱᱤ ᱨᱮᱱ ᱟᱡ ᱱᱟᱱᱟᱭ ᱵᱟᱹᱲᱤᱡ ᱮᱱᱟᱭ ᱦᱚᱞᱟ ᱟᱹᱭᱩᱵ᱾ ᱟᱫᱚ ᱩᱱᱤ ᱫᱚ ᱚᱠᱚᱭᱴᱟᱜ ᱫᱚ ᱵᱤᱱᱳᱫ ᱢᱩᱨᱢᱩ ᱠᱟᱱᱟ, ᱩᱱᱤ ᱫᱚ ᱟᱵᱚ ᱥᱮᱸᱜᱮᱞ ᱥᱟᱶᱛᱮ ᱜᱟᱛᱮ ᱟᱠᱟᱱᱟᱭ᱾ ᱟᱨ ᱩᱱᱤ ᱫᱚ ᱢᱤᱫᱴᱮᱡ ᱫᱚ ᱤᱥᱟᱹᱭ ᱠᱚᱲᱟᱭ ᱛᱟᱦᱮᱸ ᱠᱟᱱᱟ, ᱟᱨ ᱟᱠᱚ ᱯᱚᱨᱤᱵᱟᱨ ᱦᱚᱸ ᱤᱥᱟᱹᱭ ᱜᱮᱠᱚ ᱛᱟᱦᱮᱸ ᱠᱟᱱᱟ᱾ ᱟᱫᱚ ᱩᱱᱤ ᱡᱚᱠᱷᱚᱱ ᱛᱤᱥ ᱠᱷᱚᱱ ᱟᱵᱚ ᱥᱚᱸᱜᱮ ᱜᱟᱛᱮ ᱮᱦᱚᱵ ᱮᱱᱟᱭ, ᱟᱨ ᱤᱱᱟᱹ ᱠᱟᱛᱮ ᱟᱵᱚᱣᱟᱜ ᱵᱤᱪᱟᱹᱨ ᱠᱚ ᱵᱩᱡᱽ ᱠᱮᱫᱟ᱾ ᱟᱫᱚ ᱚᱱᱟᱛᱮ ᱢᱤᱫ ᱦᱤᱥᱟᱹᱵ ᱛᱮ ᱟᱵᱚ ᱥᱟᱶ ᱯᱨᱚᱵᱷᱟᱣᱤᱛ ᱦᱚᱸ ᱯᱨᱚᱵᱷᱟᱣᱤᱛ ᱮᱱᱟ, ᱟᱨ ᱟᱵᱚ ᱠᱚᱣᱟᱜ ᱠᱟᱹᱢᱤ ᱠᱚᱨᱮ ᱦᱚᱸ ᱜᱚᱲᱚᱜ ᱠᱟᱱ ᱜᱮᱭᱟ, ᱟᱨ ᱟᱹᱰᱤ ᱢᱚᱡᱽ ᱛᱮ ᱜᱚᱲᱚᱜ ᱠᱟᱱᱟ᱾ ᱱᱤᱛ ᱫᱷᱟᱹᱵᱤᱡ ᱛᱮ ᱫᱩᱢᱠᱟ ᱨᱮ ᱥᱟᱨᱱᱟ ᱥᱟᱜᱟᱲ ᱠᱚ ᱦᱩᱭ ᱵᱟᱲᱟᱭᱮᱱᱟ, ᱚᱱᱟ ᱨᱮᱦᱚᱸ ᱟᱹᱰᱤ ᱢᱚᱡᱽ ᱛᱮ ᱜᱚᱲᱚ ᱮᱱᱟ᱾ ᱟᱨ ᱱᱤᱛᱚᱜ ᱡᱟᱦᱟᱱᱟᱜ ᱜᱮ ᱢᱤᱴᱤᱝ ᱥᱤᱴᱤᱝ ᱦᱩᱭᱩᱜ, ᱟᱡ ᱥᱮᱫ ᱠᱷᱚᱱ ᱯᱩᱨᱟᱹ ᱮᱠᱫᱚᱢ ᱟᱹᱰᱤ ᱢᱚᱡᱽ ᱛᱮ ᱜᱚᱲᱚᱜ ᱟᱭ᱾ ᱛᱮᱦᱮᱧ ᱩᱱᱤ ᱟᱛᱳ ᱨᱮ ᱟᱡ ᱱᱟᱱᱟᱭ ᱵᱟᱹᱲᱤᱡ ᱮᱱᱟ, ᱚᱠᱟ ᱫᱚ ᱦᱚᱞᱟ ᱟᱹᱭᱩᱵ᱾ ᱛᱮᱦᱮᱧ ᱟᱡ ᱟᱠᱚ ᱟᱛᱳ ᱨᱮᱱ ᱵᱟᱠᱚ ᱦᱮᱡ ᱞᱮᱱᱟ, ᱚᱠᱚᱭᱴᱟᱜ ᱜᱮ ᱵᱟᱠᱚ ᱥᱩᱨ ᱞᱮᱱᱟ ᱛᱮᱦᱮᱧ ᱟᱠᱚ, ᱢᱟᱱᱮ ᱟᱠᱚ ᱜᱚᱲᱚ ᱞᱟᱹᱜᱤᱫ ᱛᱮ᱾ ᱟᱫᱚ ᱛᱮᱦᱮᱧ ᱟᱡ ᱮ ᱯᱷᱳᱱ ᱫᱤᱧᱟ, ᱤᱧ ᱦᱚᱸᱭ ᱯᱷᱳᱱ ᱫᱤᱧᱟ, ᱟᱨ ᱥᱟᱶ ᱥᱟᱶᱛᱮ ᱥᱮᱸᱜᱮᱞ ᱨᱮᱱ ᱫᱩᱢᱠᱟ ᱡᱮᱞᱟ ᱨᱮᱱ ᱚᱠᱚᱭ ᱠᱚᱠᱚ ᱞᱤᱰᱟᱨ ᱦᱮᱱᱟᱜ ᱠᱚ, ᱩᱱᱠᱩ ᱦᱚᱸᱭ ᱯᱷᱳᱱ ᱟᱫ ᱠᱚᱣᱟ᱾ ᱤᱧᱟᱹᱜ ᱠᱟᱛᱷᱟ ᱟᱸᱡᱚᱢᱚᱜ ᱠᱟᱱ ᱜᱮᱭᱟ? ᱦᱮᱞᱳ? ᱵᱮᱥ ᱜᱮ ᱟᱸᱡᱚᱢᱚᱜ ᱠᱟᱱᱟ᱾ ᱦᱮᱸ, ᱟᱨ ᱞᱤᱰᱟᱨ ᱠᱚ ᱦᱚᱸᱭ ᱯᱷᱳᱱ ᱟᱫ ᱠᱚᱣᱟ, ᱵᱚᱞᱮ ᱟᱡ ᱥᱚᱸᱜᱮ ᱛᱮ ᱱᱚᱣᱟ ᱛᱷᱚᱲᱟ ᱜᱟᱱ ᱚᱥᱩᱵᱤᱫᱷᱟ ᱦᱩᱭᱩᱜ ᱠᱟᱱᱟ᱾ ᱟᱫᱚ ᱛᱤᱱᱨᱮ ᱱᱚᱣᱟ ᱠᱟᱛᱷᱟ ᱞᱮ ᱵᱩᱡᱽ ᱠᱮᱫᱟ ᱟᱨ ᱥᱟᱨᱠᱤᱴ ᱦᱟᱣᱩᱥ ᱨᱮᱦᱚᱸ ᱢᱤᱴᱤᱝ ᱦᱩᱭᱩᱜ ᱠᱟᱱ ᱛᱟᱦᱮᱱᱟ, ᱟᱨ ᱡᱚᱛᱚ ᱦᱚᱲ ᱞᱮ ᱵᱩᱡᱽ ᱠᱮᱫᱟ ᱱᱚᱣᱟ ᱠᱚ ᱟᱞᱮ ᱠᱚ ᱛᱟᱞᱟᱨᱮ᱾ ᱟᱫᱚ ᱟᱡ ᱥᱮᱫ ᱠᱷᱚᱱ ᱥᱮ ᱟᱠᱚ ᱯᱚᱨᱤᱵᱟᱨ ᱥᱮᱫ ᱠᱷᱚᱱ ᱟᱞᱮ ᱠᱚ ᱛᱟᱺᱜᱤ ᱠᱮᱫ ᱞᱮᱭᱟ᱾ ᱟᱨ ᱟᱞᱮ ᱱᱚᱣᱟ ᱢᱤᱴᱤᱝ ᱛᱟᱭᱱᱚᱢ ᱛᱤᱱᱟᱹᱜ ᱟᱨ ᱱᱚᱰᱮ ᱫᱩᱢᱠᱟ ᱪᱷᱮᱛᱨᱚ ᱨᱮ ᱛᱤᱱᱟᱹᱜ ᱠᱚ ᱟᱵᱚᱨᱮᱱ ᱥᱮᱸᱜᱮᱞ ᱠᱟᱨᱭᱚᱠᱚᱨᱛᱟ ᱠᱚ ᱪᱟᱞᱟᱣ ᱞᱮᱱᱟ, ᱢᱚᱴᱟᱢᱩᱴᱤ 20 ᱥᱮ 25 ᱡᱚᱱᱟ ᱠᱚ ᱛᱟᱦᱮᱸ ᱠᱟᱱᱟ᱾ ᱚᱠᱚᱭ ᱫᱚ ᱟᱞᱮ ᱠᱚ ᱡᱚᱛᱚ ᱦᱚᱲ ᱩᱱᱤᱭᱟᱜ ᱟᱛᱳ ᱛᱮᱞᱮ ᱪᱟᱞᱟᱣ ᱮᱱᱟ ᱟᱨ ᱚᱸᱰᱮ ᱞᱮ ᱥᱟᱹᱢᱤᱞ ᱮᱱᱟ᱾ ᱟᱫᱚ ᱟᱹᱰᱤ ᱢᱚᱡᱽ, ᱟᱹᱰᱤ ᱢᱚᱡᱽ ᱛᱮᱜᱮ ᱡᱚᱛᱚ ᱡᱤᱱᱤᱥ ᱦᱩᱭᱱᱟ᱾ ᱟᱨ ᱤᱱᱟᱹ ᱵᱟᱫ ᱫᱚ ᱴᱷᱤᱠ ᱟᱹᱭᱩᱵ 5 ᱵᱟᱡᱮ ᱞᱮᱠᱟ ᱟᱡ ᱮ ᱯᱷᱳᱱ ᱨᱩᱣᱟᱹᱲ ᱠᱮᱫᱟᱭ, ᱟᱞᱮ ᱯᱷᱳᱱ ᱨᱩᱣᱟᱹᱲ ᱟᱫ ᱞᱮᱭᱟᱭ᱾ ᱟᱨ ᱵᱤᱱᱳᱫ ᱢᱩᱨᱢᱩ, ᱚᱠᱚᱭ ᱧᱩᱛᱩᱢᱤᱧ ᱞᱟᱹᱭ ᱠᱮᱫ, ᱩᱱᱤ ᱥᱟᱨᱦᱟᱣ ᱠᱮᱫᱟᱭ, ᱵᱚᱞᱮ ᱤᱧᱮ ᱯᱷᱳᱱ ᱫᱤᱧᱟ ᱟᱨ ᱩᱱᱤ ᱢᱮᱱ ᱠᱮᱫᱟ ᱵᱚᱞᱮ ᱟᱨ ᱡᱚᱛᱚ ᱥᱮᱸᱜᱮᱞ ᱨᱮᱱ ᱜᱮ ᱤᱧᱤᱧ ᱥᱟᱨᱦᱟᱣ ᱟᱯᱮ ᱠᱟᱱᱟ᱾ ᱛᱮᱦᱮᱧ ᱱᱚᱣᱟ ᱫᱩᱠ ᱜᱷᱟᱹᱲᱤ ᱨᱮ ᱚᱠᱚᱭᱴᱟᱜ ᱜᱮ ᱢᱤᱥᱚᱱ ᱥᱮᱫ ᱠᱷᱚᱱ ᱵᱟᱠᱚ ᱦᱮᱡ ᱞᱮᱱᱟ ᱛᱮᱦᱮᱧ ᱫᱚ᱾ ᱟᱨ ᱟᱯᱮ ᱯᱮ ᱦᱮᱡ ᱞᱮᱱᱟ, ᱱᱚᱣᱟ ᱞᱟᱹᱜᱤᱫ ᱛᱮ ᱤᱧᱟᱹᱜ ᱯᱟᱹᱛᱭᱟᱹᱣ ᱟᱯᱮ ᱯᱨᱚᱛᱤ ᱟᱨ ᱛᱮᱫ ᱞᱟᱹᱴᱩᱭᱮᱱ ᱛᱤᱧᱟᱹ᱾ ᱟᱨ ᱟᱛᱳ ᱠᱚᱨᱮ ᱦᱚᱸ ᱱᱤᱛᱚᱜ ᱟᱯᱮ ᱯᱮ ᱦᱮᱡ ᱮᱱᱛᱮ ᱟᱹᱰᱤ ᱠᱟᱡᱟᱠ ᱢᱤᱫᱴᱮᱡ ᱵᱤᱪᱟᱹᱨ ᱨᱟᱠᱟᱵ ᱮᱱᱟ, ᱵᱚᱞᱮ ᱵᱟᱝᱢᱟ ᱱᱩᱠᱩ ᱫᱚ ᱚᱠᱚᱭ ᱠᱟᱱᱟ ᱠᱚ᱾ ᱟᱨ ᱩᱱᱤ ᱟᱭᱢᱟ ᱟᱹᱰᱤ ᱦᱚᱲ ᱠᱚ ᱠᱩᱞᱤ ᱠᱮᱫᱮ ᱟᱨᱮ ᱞᱟᱹᱭᱟᱫ ᱠᱚᱣᱟ, ᱚᱠᱚᱭ ᱫᱚ ᱢᱟᱥᱟᱞᱤᱭᱟ ᱠᱚᱨᱮᱱ ᱟᱨ ᱮᱴᱟᱜ ᱟᱭᱢᱟ ᱪᱷᱮᱛᱨᱚ ᱠᱷᱚᱡ ᱠᱚ ᱦᱮᱡ ᱞᱮᱱᱟ᱾ ᱛᱮᱦᱮᱧ ᱪᱮᱫᱟᱜ ᱪᱮ ᱱᱚᱣᱟ ᱛᱮᱦᱮᱧ ᱢᱤᱴᱤᱝ ᱦᱚᱸ ᱛᱟᱦᱮᱸ ᱠᱟᱱᱟ, ᱚᱱᱟ ᱞᱮᱠᱟᱱᱛᱮ ᱚᱠᱚᱭ ᱠᱚᱠᱚ ᱥᱚᱢᱚᱭ ᱠᱚ ᱧᱟᱢ ᱞᱮᱫᱟ ᱩᱱᱠᱩ ᱦᱚᱸᱠᱚ ᱪᱟᱞᱟᱣ ᱞᱮᱱᱟ᱾ ᱟᱫᱚ ᱢᱤᱫᱴᱮᱡ ᱚᱠᱟ ᱫᱚ ᱩᱱᱤ ᱫᱚ ᱵᱟᱡᱟᱨ ᱯᱷᱮᱰ ᱨᱮᱱ ᱜᱮ ᱟᱛᱳ ᱨᱮᱱ ᱠᱟᱱᱟᱭ, ᱟᱫᱚ ᱢᱤᱫ ᱦᱤᱥᱟᱹᱵ ᱛᱮ ᱩᱱᱠᱩ ᱟᱛᱳ ᱨᱮ ᱱᱚᱣᱟ ᱫᱚ ᱪᱟᱨᱪᱟ ᱨᱮᱭᱟᱜ ᱵᱤᱥᱚᱭ ᱦᱩᱭᱱᱟ, ᱵᱚᱞᱮ ᱵᱟᱝᱢᱟ ᱱᱩᱠᱩ ᱠᱚᱫᱚ ᱚᱠᱚᱭ ᱠᱟᱱᱟ ᱠᱚ ᱟᱨ ᱟᱹᱰᱤ ᱢᱚᱡᱽ, ᱟᱹᱰᱤ ᱢᱚᱡᱽ ᱦᱚᱲ ᱠᱟᱱᱟ ᱠᱚ, ᱟᱞᱮ ᱢᱟ ᱵᱟᱞᱮ ᱜᱚᱲᱚ ᱞᱮᱫ, ᱮᱱᱦᱚᱸ ᱤᱱᱟᱹᱜ ᱰᱷᱮᱨ, ᱤᱱᱟᱹᱜ ᱰᱷᱮᱨ ᱥᱟᱸᱜᱮ ᱦᱚᱲ ᱱᱩᱠᱩ ᱱᱩᱭ ᱭᱟᱜ ᱱᱚᱣᱟ ᱫᱩᱠ ᱵᱤᱯᱚᱫ ᱨᱮᱠᱚ ᱦᱮᱡ ᱞᱮᱱᱟ, ᱵᱚᱞᱮ ᱦᱮᱡ ᱱᱟᱠᱚ᱾ ᱟᱫᱚ ᱩᱱᱤ ᱵᱤᱱᱳᱫ ᱢᱩᱨᱢᱩ ᱫᱚ ᱞᱟᱹᱭᱟᱫ ᱠᱚᱣᱟᱭ ᱩᱱᱤ ᱫᱚ, ᱵᱚᱞᱮ ᱱᱩᱠᱩ, ᱤᱧ ᱫᱚ ᱥᱮᱸᱜᱮᱞ ᱯᱚᱨᱤᱵᱟᱨ ᱨᱮᱱ ᱦᱤᱥᱥᱟ ᱠᱟᱹᱱᱟᱹᱧ, ᱟᱨ ᱥᱮᱸᱜᱮᱞ ᱯᱚᱨᱤᱵᱟᱨ ᱫᱚ ᱫᱩᱠ ᱨᱮ ᱟᱨ ᱥᱩᱠ ᱨᱮ ᱵᱟᱱᱟᱨ ᱨᱮᱜᱮ ᱠᱚ ᱥᱮᱞᱮᱫᱚᱜᱼᱟ᱾ ᱟᱨ ᱟᱞᱮ ᱠᱚᱫᱚ ᱢᱚᱡᱽ ᱰᱟᱦᱟᱨ ᱞᱟᱹᱜᱤᱫ ᱞᱮ ᱠᱩᱠᱢᱩ ᱟᱠᱟᱫᱟ, ᱚᱠᱟ ᱫᱚ ᱥᱟᱞᱠᱷᱟᱱ ᱢᱩᱨᱢᱩᱣᱟᱜ ᱟᱹᱭᱩᱨ ᱛᱮ, ᱟᱨ ᱟᱞᱮ ᱞᱮ ᱠᱟᱹᱢᱤ ᱠᱟᱱᱟ᱾ ᱚᱱᱟ ᱠᱚ ᱧᱮᱞ, ᱚᱱᱟ ᱠᱚ ᱟᱸᱡᱚᱢ ᱠᱟᱛᱮ ᱟᱹᱰᱤ ᱠᱟᱡᱟᱠ ᱠᱚ ᱦᱟᱦᱟᱲᱟᱭᱮᱱᱟ᱾ ᱚᱠᱚᱭ ᱠᱚ ᱟᱛᱳ ᱠᱚᱨᱮᱱ ᱩᱱᱠᱩ ᱴᱷᱮᱱ ᱵᱟᱠᱚ ᱥᱩᱨ ᱞᱮᱱᱟ, ᱩᱱᱠᱩ ᱦᱚᱸ ᱱᱤᱛᱚᱜ ᱱᱚᱣᱟ ᱩᱱᱠᱩ ᱛᱟᱞᱟᱨᱮ ᱱᱚᱣᱟ ᱛᱮᱦᱮᱧ ᱫᱚ ᱱᱚᱣᱟ ᱪᱟᱨᱪᱟ ᱨᱮᱭᱟᱜ ᱵᱤᱥᱚᱭ ᱦᱩᱭ ᱮᱱᱟ᱾ ᱟᱨ ᱥᱟᱶᱛᱮ ᱚᱠᱟ ᱫᱚ ᱚᱱᱟ ᱫᱟᱯᱷᱱᱟᱣ ᱨᱮ ᱱᱤᱭᱚᱢ ᱠᱟᱹᱱᱩᱱ ᱛᱟᱦᱮᱸ ᱠᱟᱱᱟ, ᱵᱚᱞᱮ ᱦᱟᱺᱰᱤ ᱠᱚ ᱵᱮᱣᱦᱟᱨ ᱠᱚ ᱨᱮᱭᱟᱜ᱾ ᱟᱫᱚ ᱥᱮᱸᱜᱮᱞ ᱯᱚᱨᱤᱵᱟᱨ ᱠᱚ ᱪᱟᱞᱟᱣᱱᱟ, ᱟᱫᱚ ᱱᱚᱣᱟ ᱨᱮᱭᱟᱜ ᱵᱤᱪᱟᱹᱨ ᱠᱮᱫᱟᱞᱮ, ᱥᱮᱸᱜᱮᱞ ᱯᱚᱨᱤᱵᱟᱨ ᱫᱚ ᱱᱚᱣᱟ ᱦᱟᱺᱰᱤ ᱠᱚ ᱪᱚᱰᱚᱨ ᱠᱚᱫᱚ ᱵᱟᱞᱮ, ᱚᱱᱟ ᱵᱟᱝ ᱜᱟᱱᱚᱜ ᱛᱟᱞᱮᱭᱟ, ᱥᱮ ᱵᱟᱞᱮ, ᱚᱱᱟ ᱫᱚ ᱟᱞᱮ ᱫᱚ ᱚᱱᱟ ᱨᱮᱭᱟᱜ ᱫᱚᱞᱮ ᱵᱤᱨᱳᱫᱷ ᱫᱟ᱾ ᱟᱫᱚ ᱛᱤᱱᱨᱮ ᱱᱚᱣᱟ ᱠᱚ ᱥᱮᱸᱜᱮᱞ ᱥᱮᱫ ᱠᱷᱚᱱ ᱠᱚ ᱟᱸᱡᱚᱢ ᱠᱮᱫ ᱠᱷᱟᱱ, ᱟᱨ ᱛᱤᱱᱟᱹᱜ ᱩᱱᱠᱩ ᱟᱛᱳ ᱨᱮᱱ ᱦᱚᱲ ᱜᱮ ᱠᱚᱢ ᱠᱚ ᱛᱟᱦᱮᱸ ᱠᱟᱱᱟ, ᱥᱮᱸᱜᱮᱞ ᱯᱚᱨᱤᱵᱟᱨ ᱨᱮᱱ ᱜᱮ ᱵᱷᱚᱞᱮᱱᱴᱤᱭᱟᱨ ᱠᱟᱨᱭᱚᱠᱚᱨᱛᱟ ᱡᱟᱹᱥᱛᱤ ᱠᱚ ᱪᱟᱞᱟᱣ ᱞᱮᱱᱟ᱾ ᱟᱫᱚ ᱠᱚ ᱢᱮᱱᱫᱟ, "ᱵᱟᱯ ᱨᱮ, ᱱᱩᱠᱩ ᱢᱟ ᱟᱹᱰᱤ ᱢᱚᱡᱽ ᱠᱚ ᱢᱮᱱᱮᱫ ᱠᱟᱱ, ᱢᱟ ᱛᱚᱵᱮ ᱚᱠᱟ ᱥᱮᱸᱜᱮᱞ ᱦᱚᱛᱮ ᱛᱮ ᱪᱮᱫ ᱠᱚ ᱢᱮᱱ ᱠᱮᱫᱟ, ᱚᱱᱟ ᱠᱚ ᱟᱸᱡᱚᱢ ᱠᱮᱫᱟ ᱠᱚ ᱦᱚᱲ᱾" ᱟᱨ ᱱᱤᱛᱚᱜ ᱫᱚ ᱚᱱᱟ ᱵᱟᱡᱟᱨ ᱯᱷᱮᱰ ᱨᱮ ᱚᱠᱟ ᱫᱚ ᱵᱤᱱᱳᱫ ᱢᱩᱨᱢᱩᱭ ᱞᱟᱹᱭᱮᱫ ᱠᱟᱱ, ᱩᱱᱤᱭᱟᱜ ᱟᱛᱳ ᱧᱩᱛᱩᱢ ᱫᱚ ᱠᱩᱨᱣᱟᱹ ᱨᱮ, ᱚᱱᱟ ᱟᱛᱳ ᱠᱚᱨᱮ ᱫᱚ ᱛᱮᱦᱮᱧ ᱫᱚ ᱚᱱᱟ ᱪᱟᱨᱪᱟ ᱨᱮᱭᱟᱜ ᱦᱚᱸ ᱵᱤᱥᱚᱭ ᱦᱩᱭᱱᱟ, ᱵᱚᱞᱮ ᱵᱟᱝ, ᱟᱨᱮ, ᱱᱩᱠᱩ ᱥᱮᱸᱜᱮᱞ ᱯᱚᱨᱤᱵᱟᱨ ᱢᱟ ᱟᱹᱰᱤ ᱞᱟᱹᱴᱩ ᱯᱚᱨᱤᱵᱟᱨ ᱠᱟᱱ ᱛᱟᱠᱚᱣᱟ᱾ ᱟᱨ ᱢᱤᱫᱴᱮᱡ ᱫᱚ ᱦᱤᱥᱟᱹᱵ ᱛᱮ ᱩᱱᱠᱩ ᱯᱚᱨᱤᱵᱟᱨ ᱨᱮᱱ ᱡᱚᱛᱚ ᱦᱚᱲ ᱟᱵᱚ ᱯᱟᱹᱨᱥᱤ ᱛᱮ, ᱟᱹᱫᱤᱵᱟᱹᱥᱤ ᱥᱮᱸᱜᱮᱞ ᱟᱵᱷᱤᱭᱟᱱ ᱯᱟᱹᱨᱥᱤ ᱛᱮ ᱢᱤᱫᱴᱮᱡ ᱵᱤᱥᱣᱟᱹᱥ ᱟᱨ ᱵᱷᱚᱨᱚᱥᱟ ᱱᱤᱛᱚᱜ ᱨᱟᱠᱟᱵ ᱮᱱ ᱛᱟᱠᱚᱣᱟ᱾ ᱟᱨ ᱚᱱᱮᱧ ᱞᱟᱹᱭ ᱠᱮᱫ ᱞᱮᱠᱟ, ᱩᱱᱠᱩ ᱫᱚ ᱤᱥᱟᱹᱭ ᱯᱚᱨᱤᱵᱟᱨ ᱠᱚ ᱛᱟᱦᱮᱸ ᱠᱟᱱᱟ, ᱮᱱᱦᱚᱸ ᱟᱵᱚ ᱥᱟᱨ ᱯᱨᱚᱛᱤ ᱛᱮ ᱟᱨ ᱥᱮᱸᱜᱮᱞ ᱯᱚᱨᱤᱵᱟᱨ ᱯᱨᱚᱛᱤ ᱛᱮ ᱟᱹᱰᱤ ᱛᱮ ᱵᱤᱥᱣᱟᱹᱥ ᱨᱟᱠᱟᱵ ᱮᱱᱟ᱾ ᱟᱛᱳ ᱠᱚᱨᱮ ᱱᱤᱛᱚᱜ ᱪᱟᱨᱪᱟ ᱨᱮᱭᱟᱜ ᱵᱤᱥᱚᱭ ᱦᱩᱭᱱᱟ᱾ ᱟᱫᱚ ᱱᱚᱣᱟ ᱠᱚ ᱨᱚᱲ ᱠᱟᱛᱮ ᱜᱮ, ᱢᱮᱱ ᱠᱟᱛᱮ ᱜᱮ ᱤᱧ ᱚᱢᱚᱨ ᱢᱟᱨᱰᱤ ᱤᱧ ᱥᱮᱫ ᱠᱷᱚᱱ ᱫᱚ ᱤᱧᱟᱹᱜ ᱠᱟᱛᱷᱟ ᱫᱚᱧ ᱢᱩᱪᱟᱹᱫ ᱮᱫ ᱠᱟᱱ ᱛᱮ, ᱟᱨ ᱡᱚᱛᱚ ᱠᱚᱜᱮ ᱥᱮᱸᱜᱮᱞ ᱡᱚᱦᱟᱨ᱾ ᱦᱚᱸ, ᱚᱢᱚᱨ ᱢᱟᱨᱰᱤ ᱡᱚᱦᱟᱨ ᱟᱨ ᱟᱹᱰᱤ ᱥᱟᱨᱦᱟᱣ᱾ ᱟᱪᱪᱷᱟ, ᱚᱢᱚᱨ ᱢᱟᱨᱰᱤ, ᱟᱫᱚ ᱱᱩᱭ ᱵᱤᱱᱳᱫ ᱢᱩᱨᱢᱩ ᱯᱚᱨᱤᱵᱟᱨ ᱫᱚ ᱤᱥᱟᱹᱭ ᱯᱟᱦᱴᱟ ᱠᱷᱚᱱ ᱫᱚ ᱪᱮᱫᱟᱜ, ᱪᱮᱫ ᱠᱷᱟᱹᱛᱤᱨ ᱜᱚᱲᱚ ᱵᱟᱭ ᱧᱟᱢ ᱞᱮᱜᱼᱟ? ᱪᱮᱫᱟᱜ ᱡᱮ, ᱦᱮᱸ, ᱪᱮᱫᱟᱜ ᱡᱮ ᱱᱤᱛᱚᱜ ᱫᱚ ᱩᱱᱠᱩ ᱡᱚᱛᱚ ᱯᱚᱨᱤᱵᱟᱨ ᱜᱮ ᱱᱤᱛᱚᱜ ᱟᱵᱚ ᱠᱚᱣᱟᱜ ᱵᱤᱪᱟᱹᱨ ᱛᱮ ᱚᱱᱟ ᱦᱟᱺᱰᱤ ᱯᱟᱹᱨᱣᱟᱹ ᱠᱚ ᱚᱱᱟ ᱠᱚ ᱵᱟᱠᱚ ᱵᱮᱣᱦᱟᱨ ᱫᱟ᱾ ᱟᱨ ᱚᱠᱚᱭ ᱫᱚ ᱵᱤᱱᱳᱫ ᱢᱩᱨᱢᱩ ᱠᱟᱱᱟ, ᱟᱵᱚ ᱥᱮᱸᱜᱮᱞ ᱯᱚᱨᱤᱵᱟᱨ ᱥᱚᱸᱜᱮ, ᱟᱵᱚ ᱠᱚ ᱥᱚᱸᱜᱮ ᱫᱚ ᱟᱹᱰᱤ ᱠᱟᱡᱟᱠ ᱮ ᱜᱟᱛᱮᱜ ᱠᱟᱱᱟ᱾ ᱟᱫᱚ ᱚᱱᱟᱛᱮ ᱩᱱᱤ ᱫᱚ ᱴᱟᱨᱜᱮᱴ ᱞᱮᱠᱟ ᱛᱮᱠᱚ ᱢᱮᱱᱫᱟ, ᱱᱩᱭ ᱫᱚ ᱦᱟᱺᱰᱤ ᱯᱟᱹᱨᱣᱟᱹ ᱥᱮᱫ ᱦᱚᱸ ᱵᱟᱭ ᱜᱟᱛᱮᱜ ᱠᱟᱱᱟ, ᱵᱚᱞᱮ ᱦᱟᱺᱰᱤ ᱠᱚ ᱫᱚᱞ ᱵᱟᱞᱟ ᱦᱚᱲ ᱥᱚᱸᱜᱮ ᱛᱮ, ᱟᱨ ᱱᱩᱭ ᱫᱚ ᱢᱚᱡᱽ ᱰᱟᱦᱟᱨ ᱛᱮ ᱪᱟᱞᱟᱜ ᱠᱟᱱᱟ᱾ ᱟᱨ ᱚᱱᱟ ᱫᱚ ᱚᱠᱟ ᱫᱚ ᱢᱤᱫ ᱦᱤᱥᱟᱹᱵ ᱛᱮᱫᱚ ᱦᱤᱥᱟᱹ ᱥᱩᱭᱟᱹᱨ ᱛᱮ ᱚᱱᱟᱛᱮ ᱵᱟᱠᱚ ᱜᱟᱛᱮ ᱠᱮᱫᱮ ᱠᱟᱱᱟ, ᱟᱨ ᱚᱱᱟᱛᱮ ᱵᱟᱠᱚ ᱥᱮᱞᱮᱫ ᱞᱮᱱᱟ ᱱᱚᱣᱟ ᱥᱚᱢᱚᱭ ᱚᱠᱛᱮ ᱨᱮᱦᱚᱸ᱾ ᱟᱸᱡᱚᱢᱚᱜ ᱠᱟᱱ ᱜᱮᱭᱟ ᱜᱚᱝᱠᱮ? ᱦᱚᱸ, ᱦᱚᱸ, ᱟᱸᱡᱚᱢ ᱮᱱᱟ᱾ ᱦᱮᱸ᱾ ᱟᱫᱚ ᱢᱟ ᱛᱟᱵᱚ ᱟᱨ ᱪᱮᱫ ᱠᱚ ᱞᱟᱹᱭ ᱨᱮᱭᱟᱜ ᱢᱮᱱᱟᱜᱼᱟ? ᱦᱮᱸ, ᱤᱱᱟᱹᱜ ᱜᱮ ᱜᱚᱝᱠᱮ᱾ ᱱᱚᱣᱟ ᱜᱮ ᱛᱮᱦᱮᱧ ᱫᱚ ᱢᱤᱫᱴᱮᱡ, ᱱᱚᱣᱟ ᱫᱚ, ᱟᱨ ᱱᱚᱣᱟ ᱜᱷᱚᱴᱱᱟ ᱫᱚ ᱫᱩᱢᱠᱟ ᱡᱤᱞᱟᱹ ᱨᱮᱭᱟᱜ ᱜᱮ ᱢᱮᱱ ᱴᱟᱣᱩᱱ ᱨᱮᱭᱟᱜ ᱠᱟᱛᱷᱟ ᱠᱟᱱᱟ, ᱵᱚᱞᱮ ᱢᱮᱱ ᱴᱟᱣᱩᱱ ᱯᱷᱮᱰ ᱨᱮᱭᱟᱜ ᱜᱮ ᱠᱟᱛᱷᱟ ᱠᱟᱱᱟ, ᱚᱠᱟ ᱫᱚ ᱵᱤᱱᱳᱫ ᱢᱩᱨᱢᱩ ᱫᱚ ᱛᱟᱦᱮᱸᱭᱮᱱᱟ᱾ ᱥᱟᱨ, ᱱᱤᱭᱟᱹ ᱠᱚ ᱠᱟᱛᱷᱟ ᱜᱮ ᱢᱩᱪᱟᱹᱫ ᱠᱟᱛᱮ, ᱵᱚᱞᱮ ᱨᱚᱲ ᱠᱟᱛᱮ ᱢᱩᱪᱟᱹᱫ ᱮᱫ ᱠᱟᱱ ᱛᱤᱧᱟᱹ ᱠᱟᱛᱷᱟ ᱫᱚ᱾ ᱚᱢᱚᱨ ᱢᱟᱨᱰᱤ, ᱟᱹᱰᱤ ᱟᱹᱰᱤ ᱥᱟᱨᱦᱟᱣ᱾ ᱫᱩᱢᱠᱟᱹ ᱠᱷᱚᱱ ᱱᱚᱜᱼᱚᱭ ᱟᱹᱰᱤ ᱵᱮᱥ ᱨᱤᱯᱳᱨᱴ ᱮ ᱞᱟᱹᱭᱟᱫ ᱵᱚᱱᱟ ᱡᱮ ᱟᱵᱚ ᱥᱮᱸᱜᱮᱞ ᱯᱚᱨᱤᱵᱟᱨ ᱯᱟᱦᱴᱟ ᱠᱷᱚᱱ ᱵᱤᱱᱳᱫ ᱢᱩᱨᱢᱩᱣᱟᱜ ᱚᱲᱟᱜ ᱨᱮᱭᱟᱜ ᱵᱮᱲᱟ ᱨᱮ ᱡᱟᱦᱟᱸ ᱞᱮᱠᱟ ᱜᱚᱲᱚ ᱞᱮᱠᱟ ᱠᱚ ᱛᱤᱸᱜᱩᱭᱮᱱᱟ ᱟᱨ ᱚᱱᱟ ᱪᱟᱨᱪᱟ ᱨᱮᱭᱟᱜ ᱵᱤᱥᱚᱭ ᱵᱮᱱᱟᱣ ᱟᱠᱟᱱᱟ᱾ ᱛᱚ ᱥᱮᱸᱜᱮᱞ ᱯᱚᱨᱤᱵᱟᱨ ᱫᱚ ᱛᱮᱦᱮᱧ ᱱᱚᱝᱠᱟ ᱜᱚᱲᱚ ᱜᱚᱯᱚᱲᱚ ᱡᱩᱢᱤᱫ ᱠᱟᱛᱮ ᱵᱚᱱ ᱛᱟᱦᱮᱱᱟ, ᱱᱚᱣᱟ ᱜᱮ ᱥᱮᱸᱜᱮᱞ ᱯᱚᱨᱤᱵᱟᱨ, ᱥᱮᱸᱜᱮᱞ ᱚᱵᱷᱤᱡᱟᱱ ᱨᱮᱱᱟᱜ ᱠᱟᱹᱢᱤ ᱦᱚᱨᱟ ᱫᱚ᱾ ᱥᱮᱸᱜᱮᱞ ᱥᱚᱢᱟᱡᱽ ᱞᱮᱠᱟᱛᱮ ᱟᱵᱚ ᱡᱚᱛᱚ ᱦᱚᱲ ᱜᱚᱲᱚ ᱜᱚᱯᱚᱲᱚ ᱵᱚᱱ ᱛᱟᱦᱮᱱᱟ᱾ ᱟᱫᱚ ᱟᱹᱰᱤ ᱥᱟᱨᱦᱟᱣ ᱚᱢᱚᱨ ᱢᱟᱨᱰᱤ, ᱦᱮᱸ᱾ ᱴᱷᱤᱠ ᱜᱮᱭᱟ ᱜᱚᱢᱠᱮ᱾ ᱨᱤᱯᱳᱨᱴ ᱮᱢ ᱞᱟᱹᱭ᱾ ᱦᱮᱸ, ᱴᱷᱤᱠ ᱜᱮᱭᱟ, ᱡᱚᱦᱟᱨ᱾ ᱟᱪᱪᱷᱟ, ᱢᱟᱦᱟᱵᱤᱨ ᱵᱟᱥᱠᱮ, ᱢᱟᱦᱟᱵᱤᱨ ᱵᱟᱥᱠᱮ, ᱟᱢᱟᱜ ᱢᱟᱭᱤᱠ ᱠᱷᱩᱞᱟᱹᱣ ᱠᱟᱱᱟ᱾ ᱦᱮᱞᱳ᱾ ᱜᱚᱢᱠᱮ, ᱡᱚᱦᱟᱨ᱾ ᱤᱧ ᱵᱟᱹᱭᱡᱚᱱ ᱴᱩᱰᱩᱧ ᱢᱮᱱᱮᱫᱼᱟ, ᱢᱚᱦᱟᱵᱤᱨ ᱵᱟᱥᱠᱮᱭᱟᱜ ᱢᱳᱵᱟᱭᱤᱞ ᱠᱷᱚᱱ᱾ ᱟᱪᱪᱷᱟ, ᱟᱪᱪᱷᱟ, ᱢᱟ ᱞᱟᱹᱭ ᱢᱮ, ᱟᱸᱡᱚᱢᱚᱜ ᱠᱟᱱᱟ᱾ ᱦᱳᱭ, ᱟᱫᱚ ᱢᱚᱦᱟᱵᱤᱨ ᱵᱟᱥᱠᱮ ᱟᱵᱚ ᱟᱯᱟᱨ ᱟᱥᱟᱢ ᱡᱳᱱᱟᱞ ᱦᱮᱰ ᱛᱟᱵᱚ ᱛᱮᱦᱮᱧ ᱵᱟᱠᱥᱟ ᱡᱮᱞᱟ ᱤᱧᱟᱹᱜ ᱜᱷᱟᱨᱚᱸᱡᱽ ᱛᱮ ᱦᱮᱡ ᱥᱮᱴᱮᱨ ᱟᱠᱟᱱᱟᱭ, ᱡᱟᱦᱟᱸ ᱫᱚ ᱞᱤᱯᱷᱞᱮᱴ ᱠᱚ, ᱯᱟᱢᱯᱷᱞᱮᱴ ᱠᱚ ᱢᱤᱫ ᱵᱟᱨ ᱥᱟᱯᱲᱟᱣ ᱟᱠᱟᱱᱟ ᱚᱱᱟ ᱞᱟᱹᱜᱤᱫ᱾ ᱟᱫᱚ ᱡᱩᱢ ᱠᱷᱩᱞᱟᱹᱣ ᱥᱟᱶ ᱥᱟᱶᱛᱮ ᱱᱩᱭᱟᱜ ᱢᱟᱭᱤᱠ ᱛᱮ ᱚᱱ ᱮᱱᱟ, ᱚᱱᱟ ᱠᱷᱟᱹᱛᱤᱨ ᱵᱮᱱ ᱤᱱᱵᱷᱟᱭᱤᱴ ᱠᱮᱫᱮᱭᱟ, ᱟᱫᱚ ᱤᱧ ᱜᱤᱧ ᱨᱚᱲ ᱠᱮᱭᱟ ᱚᱱᱟ ᱠᱷᱟᱹᱛᱤᱨ᱾ ᱟᱫᱚ ᱢᱟ ᱚᱱᱟ ᱠᱚᱜᱮ, ᱡᱚᱦᱟᱨ᱾ ᱡᱟᱦᱟᱱᱟᱜ ᱠᱟᱛᱷᱟ ᱫᱚ ᱵᱟᱝ ᱛᱟᱦᱮᱸ ᱠᱟᱱᱟ, ᱟᱫᱚ ᱢᱟᱭᱤᱠ ᱛᱮ ᱚᱱ ᱮᱱᱟ ᱛᱚ᱾ ᱟᱸᱡᱚᱢᱚᱜ ᱠᱟᱱᱟ ᱜᱚᱢᱠᱮ? ᱦᱚᱸ, ᱦᱚᱸ, ᱟᱸᱡᱚᱢᱚᱜ ᱠᱟᱱᱟ᱾ ᱦᱳᱭ, ᱦᱳᱭ, ᱢᱟᱭᱤᱠ ᱛᱮᱫ ᱚᱱ ᱮᱱᱟ ᱛᱚ, ᱚᱱᱟ ᱠᱷᱟᱹᱛᱤᱨ ᱟᱹᱞᱤᱧ ᱞᱤᱧ ᱨᱚᱲ ᱢᱟᱲᱟᱝ ᱠᱮᱜᱼᱟ, ᱵᱟᱠᱷᱟᱱ ᱡᱟᱦᱟᱱᱟᱜ ᱞᱟᱹᱭ ᱨᱮᱭᱟᱜ ᱠᱟᱛᱷᱟ ᱫᱚ ᱵᱟᱭ ᱛᱟᱦᱮᱸ ᱠᱟᱱᱟ᱾ ᱡᱚᱦᱟᱨ ᱜᱚᱢᱠᱮ᱾ ᱦᱚᱸ, ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱥᱟᱞᱟᱜ ᱡᱚᱛᱚ ᱠᱚᱜᱮ ᱤᱧ ᱥᱮᱫ ᱠᱷᱚᱱ ᱡᱚᱦᱟᱨ᱾ ᱱᱤᱛᱚᱜ ᱡᱟᱦᱟᱸ ᱟᱵᱚ ᱫᱩᱢᱠᱟᱹ ᱠᱷᱚᱱ ᱟᱢᱟᱨ ᱢᱟᱨᱰᱤᱭᱟᱜ ᱡᱟᱦᱟᱸ ᱠᱟᱛᱷᱟ ᱵᱚᱱ ᱟᱸᱡᱚᱢ ᱠᱮᱫᱟ, ᱡᱮᱞᱮᱠᱟ ᱩᱱᱤ ᱞᱟᱹᱭ ᱠᱮᱫᱟᱭ ᱡᱮ ᱡᱟᱦᱟᱸ ᱢᱤᱫ ᱯᱚᱨᱤᱵᱟᱨ ᱢᱟᱱᱮ ᱫᱷᱚᱨᱚᱢ ᱠᱚ ᱵᱚᱫᱚᱞ ᱟᱠᱟᱫ ᱛᱟᱦᱮᱱᱟ, ᱤᱥᱟᱹᱭ ᱠᱟᱱ ᱛᱟᱦᱮᱱᱟᱠᱚ, ᱟᱨ ᱩᱱᱠᱩ ᱢᱟᱱᱮ ᱱᱚᱣᱟ ᱟᱹᱫᱤᱵᱟᱹᱥᱤ ᱥᱮᱸᱜᱮᱞ ᱟᱵᱷᱤᱭᱟᱱᱟᱜ ᱠᱟᱛᱷᱟ ᱠᱚ ᱠᱩᱥᱤᱭᱟᱫᱟ, ᱚᱱᱟ ᱠᱟᱹᱦᱤᱛᱮ ᱢᱟᱱᱮ ᱤᱥᱟᱹᱭ ᱛᱟᱦᱮᱸ ᱛᱩᱞᱩᱡ ᱦᱚᱸ ᱟᱨ ᱱᱚᱣᱟ ᱨᱮ ᱢᱟᱱᱮ ᱠᱟᱹᱢᱤ ᱫᱟᱠᱚ ᱢᱤᱫ ᱞᱮᱠᱟ ᱫᱚ ᱱᱚᱣᱟ ᱤᱥᱟᱹᱭ ᱫᱷᱚᱨᱚᱢ ᱟᱠᱚᱣᱟᱜ ᱡᱟᱦᱟᱸ ᱤᱥᱟᱹᱭ ᱫᱷᱚᱨᱚᱢ ᱨᱮᱭᱟᱜ ᱠᱟᱹᱢᱤ ᱠᱟᱱᱟ, ᱚᱱᱟ ᱤᱠᱟᱹ ᱠᱟᱛᱮ ᱱᱚᱰᱮ ᱟᱵᱚᱣᱟᱜ ᱱᱚᱣᱟ ᱥᱮᱸᱜᱮᱞ ᱟᱵᱷᱤᱭᱟᱱ ᱢᱟᱱᱮ ᱥᱟᱨᱱᱟ ᱫᱷᱚᱨᱚᱢ ᱨᱮᱭᱟᱜ ᱠᱟᱹᱢᱤ ᱞᱮᱠᱟ ᱠᱚ ᱠᱟᱹᱢᱤ ᱠᱮᱫᱟ᱾ ᱟᱫᱚ ᱚᱱᱟ ᱠᱟᱹᱦᱤᱛᱮ ᱱᱚᱜᱼᱚᱭ ᱫᱩᱠ ᱵᱮᱲᱟ ᱨᱮ ᱡᱟᱦᱟᱸ ᱟᱠᱚᱣᱟᱜ ᱥᱚᱢᱟᱡᱽ, ᱤᱥᱟᱹᱭ ᱥᱚᱢᱟᱡᱽ ᱨᱮᱱ ᱦᱚᱲ ᱦᱚᱸ ᱱᱚᱜᱼᱚᱭ ᱵᱟᱝ ᱠᱚ ᱜᱚᱲᱚᱣᱟᱜ ᱠᱚᱣᱟ᱾ ᱟᱫᱚ ᱚᱱᱟ ᱵᱮᱲᱟ ᱨᱮ ᱟᱵᱚ ᱱᱚᱜᱼᱚᱭ ᱥᱮᱸᱜᱮᱞ ᱥᱚᱢᱟᱡᱽ ᱨᱮᱱ ᱦᱚᱲ ᱠᱚ ᱪᱟᱞᱟᱣ ᱮᱱᱟ ᱟᱨ ᱡᱚᱛᱚ ᱞᱮᱠᱟ ᱜᱚᱲᱚ ᱜᱚᱯᱚᱲᱚ ᱠᱟᱛᱮ ᱚᱱᱟ ᱫᱩᱠ ᱵᱮᱲᱟ ᱨᱮᱠᱚ ᱡᱚᱛᱚ ᱠᱟᱹᱢᱤ ᱠᱚ ᱥᱟᱹᱛ ᱠᱟᱜ ᱛᱟᱠᱚᱣᱟ᱾ ᱟᱫᱚ ᱱᱚᱣᱟ ᱢᱤᱫᱴᱮᱱ ᱟᱹᱰᱤ ᱢᱟᱨᱟᱝ ᱢᱟᱱᱮ ᱯᱚᱡᱤᱴᱤᱵᱷ ᱯᱚᱭᱮᱱᱴ ᱠᱟᱱᱟ᱾ ᱟᱨ ᱚᱱᱠᱟᱜᱮ ᱦᱚᱞᱟ ᱟᱞᱮ ᱱᱚᱣᱟ ᱜᱤᱨᱤᱰᱤ ᱡᱤᱞᱟᱹ ᱨᱮᱱᱟᱝ ᱥᱟᱹᱨᱤᱭᱟᱹ ᱯᱨᱚᱠᱷᱚᱸᱰ ᱠᱟᱨᱤ ᱯᱟᱦᱟᱲᱤ ᱟᱛᱳ ᱞᱮ ᱪᱟᱞᱟᱣ ᱞᱮᱱᱟ᱾ ᱟᱨ ᱚᱸᱰᱮ ᱟᱹᱫᱤᱵᱟᱹᱥᱤ ᱥᱮᱸᱜᱮᱞ ᱟᱵᱷᱤᱭᱟᱱ ᱡᱟᱦᱟᱸ ᱫᱤᱥᱚᱢ ᱜᱚᱢᱠᱮ ᱥᱟᱞᱠᱷᱟᱱ ᱢᱩᱨᱢᱩ ᱟᱭᱰᱤᱭᱳᱞᱚᱡᱤ ᱟᱵᱚᱣᱟᱜ, ᱚᱸᱰᱮ ᱞᱮ ᱞᱟᱹᱭᱟᱫ ᱠᱚᱣᱟ, ᱯᱨᱚᱥᱤᱠᱥᱚᱱ ᱞᱮᱠᱟᱞᱮ ᱮᱢᱟᱜ ᱠᱚᱣᱟ᱾ ᱟᱨ ᱯᱨᱚᱥᱤᱠᱥᱚᱱ ᱞᱮᱠᱟᱞᱮ ᱮᱢᱟᱜ ᱠᱚ ᱠᱷᱟᱡ ᱫᱚ ᱚᱸᱰᱮ ᱱᱚᱜᱼᱚᱭ ᱥᱮᱸᱜᱮᱞ ᱴᱤᱢ ᱦᱚᱸᱞᱮ ᱛᱤᱸᱜᱩ ᱦᱚᱴᱚ ᱠᱟᱫᱟ, ᱡᱟᱦᱟᱸ ᱚᱱᱟ ᱯᱨᱚᱠᱷᱚᱸᱰ ᱨᱮ ᱵᱟᱝ ᱛᱟᱦᱮᱸ ᱞᱮᱱᱟ᱾ ᱟᱫᱚ ᱚᱸᱰᱮ ᱜᱮ ᱞᱟᱦᱟ ᱠᱷᱚᱱ ᱢᱤᱫᱴᱮᱱ ᱢᱟᱦᱟ ᱦᱮᱢᱵᱨᱚᱢ ᱤᱧᱮ ᱯᱷᱳᱱ ᱟᱹᱧ ᱠᱟᱱ ᱛᱟᱦᱮᱱᱟ ᱡᱮ, "ᱜᱚᱢᱠᱮ, ᱤᱧ ᱫᱚᱧ ᱤᱥᱟᱹᱭ ᱦᱚᱲ ᱠᱟᱱᱟ, ᱞᱮᱠᱤᱱ ᱟᱹᱫᱤᱵᱟᱹᱥᱤ ᱥᱮᱸᱜᱮᱞ ᱟᱵᱷᱤᱭᱟᱱ ᱨᱮ ᱟᱭᱰᱤᱭᱳᱞᱚᱡᱤ ᱫᱚ ᱟᱹᱰᱤ ᱤᱧ ᱠᱩᱥᱤᱭᱟᱜ ᱠᱟᱱᱟ᱾ ᱟᱫᱚ ᱚᱱᱟ ᱢᱤᱴᱤᱝ ᱨᱮ ᱱᱟᱜ ᱤᱧ ᱦᱚᱧ ᱥᱮᱞᱮᱫᱚᱜᱼᱟ, ᱟᱨᱦᱚᱸ ᱠᱟᱛᱷᱟ ᱛᱷᱚᱲᱟᱧ ᱵᱩᱡᱷᱟᱹᱣ ᱧᱚᱜᱟ, ᱟᱹᱫᱤᱵᱟᱹᱥᱤ ᱥᱮᱸᱜᱮᱞ ᱟᱵᱷᱤᱭᱟᱱ ᱪᱮᱫ ᱠᱚᱭ ᱠᱟᱹᱢᱤ ᱠᱟᱱᱟ᱾ ᱟᱫᱚ ᱚᱱᱟ ᱢᱤᱴᱤᱝ ᱨᱮ ᱩᱱᱤ ᱦᱮᱡ ᱞᱮᱱ ᱜᱮᱭᱟᱭ᱾ ᱟᱫᱚ ᱤᱧ ᱫᱚ ᱵᱟᱹᱧ ᱩᱨᱩᱢ ᱟᱠᱟᱫᱮ ᱛᱟᱦᱮᱱᱟ, ᱠᱷᱟᱹᱞᱤ ᱯᱷᱳᱱ ᱛᱮ ᱠᱟᱛᱷᱟ ᱦᱩᱭ ᱠᱟᱱ ᱛᱟᱦᱮᱱᱟ᱾ ᱟᱫᱚ ᱚᱱᱟ ᱠᱟᱨᱚᱱ ᱛᱮ ᱤᱧ ᱫᱚᱧ ᱵᱩᱡᱽ ᱵᱟᱲᱟᱭᱮᱫ ᱛᱟᱦᱮᱱᱤᱧ ᱠᱤ ᱱᱩᱭ ᱦᱮᱡ ᱛᱟᱱᱟᱜ ᱟᱠᱟᱱᱟᱭ᱾ ᱟᱫᱚ ᱚᱱᱟ ᱠᱷᱟᱹᱛᱤᱨ ᱛᱮ ᱚᱸᱰᱮ ᱨᱚᱲ ᱠᱷᱚᱡ ᱢᱟᱲᱟᱝ ᱨᱮ ᱢᱮᱛᱟᱜ ᱠᱚᱣᱟᱧ, ᱱᱚᱰᱮ ᱫᱚ ᱮᱠᱮᱱ ᱥᱟᱨᱱᱟ ᱫᱷᱚᱨᱚᱢ ᱨᱮᱱ ᱦᱚᱲ ᱢᱮᱱᱟᱜ ᱵᱚᱱᱟ ᱥᱮ ᱮᱴᱟᱜ ᱫᱷᱚᱨᱚᱢ ᱨᱮᱱ ᱦᱚᱲ ᱠᱚ ᱦᱮᱡ ᱵᱟᱲᱟ ᱟᱠᱟᱱᱟ? ᱢᱮᱱᱠᱷᱟᱱ ᱮᱴᱟᱜ ᱫᱷᱚᱨᱚᱢ ᱨᱮᱱ ᱡᱩᱫᱤ ᱵᱚ ᱦᱮᱡ ᱟᱠᱟᱱᱟ, ᱢᱮᱱᱠᱷᱟᱱ ᱛᱤ ᱵᱚ ᱛᱩᱞ ᱛᱟᱵᱚᱱ ᱢᱟ᱾ ᱟᱫᱚ ᱩᱱᱨᱮ ᱩᱱᱤ ᱜᱮ ᱛᱤᱭᱮ ᱛᱩᱞ ᱠᱮᱜᱼᱟ᱾ ᱟᱫᱚ ᱩᱱᱨᱮᱜᱤᱧ ᱵᱟᱲᱟᱭ ᱠᱮᱫᱟ, ᱦᱚ, ᱱᱩᱭ ᱠᱟᱱ ᱜᱮᱭᱟᱭ᱾ ᱟᱫᱚ ᱩᱱᱨᱮ ᱧᱩᱛᱩᱢ ᱠᱚᱧ ᱠᱩᱞᱤ ᱠᱮᱫᱮᱭᱟ, ᱟᱫᱚᱭ ᱞᱟᱹᱭ ᱟᱹᱫᱤᱧᱟ, ᱦᱮᱸ, ᱤᱧ ᱫᱚ ᱯᱷᱟᱞᱱᱟ ᱧᱩᱛᱩᱢ ᱛᱤᱧ᱾ ᱟᱫᱚ ᱚᱸᱰᱮ ᱟᱵᱚ ᱡᱟᱦᱟᱸ ᱟᱹᱫᱤᱵᱟᱹᱥᱤ ᱥᱮᱸᱜᱮᱞ ᱟᱵᱷᱤᱭᱟᱱ ᱨᱮᱭᱟᱜ ᱠᱟᱛᱷᱟ ᱵᱚᱱ ᱨᱟᱲᱟ ᱠᱮᱜᱼᱟ, ᱟᱵᱚᱣᱟᱜ ᱠᱟᱹᱢᱤ, ᱟᱵᱚᱣᱟᱜ ᱟᱭᱰᱤᱭᱳᱞᱚᱡᱤ, ᱡᱚᱛᱚ ᱠᱟᱛᱷᱟ ᱚᱸᱰᱮ ᱵᱚᱱ ᱨᱟᱲᱟ ᱠᱮᱫ ᱠᱷᱟᱡ ᱫᱚ ᱩᱱᱤ ᱫᱚ ᱯᱩᱨᱟᱹᱭ ᱯᱨᱚᱵᱷᱟᱵᱤᱛ ᱮᱱᱟ᱾ ᱯᱨᱚᱵᱷᱟᱵᱤᱛ ᱮᱱᱟᱭ᱾ ᱟᱫᱚ ᱡᱟᱦᱟᱸ ᱟᱞᱮ ᱦᱤᱡᱩᱜ ᱠᱟᱱ ᱛᱟᱦᱮᱱᱟᱞᱮ, ᱚᱱᱟ ᱦᱤᱡᱩᱜ ᱜᱷᱚᱱᱴᱟ ᱦᱚᱸ ᱢᱟᱱᱮ ᱮᱠᱫᱚᱢ ᱯᱩᱨᱟᱹ ᱢᱟᱱᱮ ᱟᱞᱮ ᱵᱤᱫᱟᱹᱭ ᱜᱷᱩᱲᱤᱡ ᱦᱚᱸ ᱮᱠᱫᱚᱢ ᱛᱟᱦᱮᱸᱭᱮᱱᱟᱭ ᱥᱚᱸᱜᱮ ᱛᱮ᱾ ᱥᱟᱶ ᱥᱟᱶᱛᱮ ᱛᱤᱦᱤᱧ ᱢᱤᱫ ᱧᱤᱫᱟᱹ ᱢᱟᱱᱮ ᱢᱟᱱᱛᱷᱟᱱ ᱠᱮᱫᱟᱭ ᱦᱚᱞᱟ, ᱟᱨ ᱛᱤᱦᱤᱧ ᱫᱚ ᱤᱧ ᱴᱷᱮᱡ ᱮ ᱯᱷᱳᱱ ᱠᱮᱜᱼᱟ᱾ ᱟᱨ ᱯᱷᱳᱱ ᱠᱟᱛᱮ ᱞᱟᱹᱭᱟᱹᱧ ᱠᱟᱱᱟᱭ, ᱢᱮᱛᱟᱦᱟᱹᱧ ᱠᱟᱱᱟᱭ ᱡᱮ ᱥᱟᱨᱱᱟ ᱫᱷᱚᱨᱚᱢ ᱨᱮ ᱤᱧ ᱨᱩᱣᱟᱹᱲᱟᱹᱧ, ᱱᱚᱣᱟ ᱠᱟᱛᱷᱟ ᱟᱞᱮ ᱯᱚᱨᱤᱵᱟᱨ ᱨᱮ ᱠᱟᱛᱷᱟᱧ ᱫᱚᱦᱚ ᱠᱮᱜᱼᱟ᱾ ᱢᱮᱱᱠᱷᱟᱱ ᱯᱚᱨᱤᱵᱟᱨ ᱨᱮᱢᱟ ᱫᱚ ᱵᱟᱠᱚ ᱠᱩᱥᱤᱭᱟᱜ ᱠᱟᱱᱟ ᱱᱚᱣᱟ ᱠᱟᱛᱷᱟ, ᱪᱮᱫᱟᱜ ᱥᱮ ᱢᱤᱴᱤᱝ ᱫᱚ ᱤᱧ ᱥᱩᱢᱩᱝ ᱜᱤᱧ ᱟᱸᱡᱚᱢ ᱟᱠᱟᱫᱟ, ᱟᱞᱮ ᱯᱚᱨᱤᱵᱟᱨ ᱨᱮᱱ ᱫᱚ ᱵᱟᱠᱚ ᱟᱸᱡᱚᱢ ᱟᱠᱟᱫᱟ᱾ ᱟᱫᱚ ᱚᱱᱟ ᱠᱟᱹᱦᱤ ᱛᱮ ᱤᱧ ᱫᱚᱠᱚ ᱵᱤᱨᱳᱫᱤᱧ ᱠᱟᱱᱟ, ᱯᱚᱨᱤᱵᱟᱨ ᱨᱮᱱ ᱦᱚᱲ ᱵᱟᱝᱠᱚ ᱨᱩᱣᱟᱹᱲ ᱦᱚᱪᱚᱣᱟᱹᱧ ᱠᱟᱱᱟ ᱥᱟᱨᱱᱟ ᱫᱷᱚᱨᱚᱢ ᱥᱮᱫ ᱫᱚ᱾ ᱛᱚ ᱚᱱᱟᱛᱮ ᱟᱹᱫᱤᱵᱟᱹᱥᱤ ᱥᱮᱸᱜᱮᱞ ᱟᱵᱷᱤᱭᱟᱱ ᱨᱮᱫᱚ ᱵᱟᱹᱧ ᱠᱟᱹᱢᱤ ᱫᱟᱲᱮᱭᱟᱜᱼᱟ᱾ ᱟᱫᱚ ᱚᱱᱟ ᱠᱟᱹᱦᱤ ᱛᱮ ᱤᱧ ᱫᱚᱧ ᱢᱚᱱᱮᱧ ᱜᱚᱴᱟ ᱟᱠᱟᱜᱼᱟ ᱡᱮ ᱵᱟᱯᱞᱟ ᱵᱤᱦᱟᱹ ᱫᱚ ᱱᱟᱜ ᱵᱟᱭ ᱵᱟᱯᱞᱟ ᱵᱤᱦᱟᱹ ᱟᱠᱟᱱᱟ, ᱰᱟᱺᱜᱩᱣᱟᱹ ᱜᱮᱭᱟᱭ᱾ ᱟᱫᱚᱭ ᱢᱮᱱ ᱠᱮᱫᱟ ᱡᱮ ᱤᱧ ᱚᱱᱟᱛᱮ ᱢᱚᱱᱮᱧ ᱜᱚᱴᱟ ᱴᱷᱤᱠ ᱠᱮᱫᱟ, ᱢᱚᱱᱮ ᱮᱠᱫᱚᱢᱤᱧ ᱩᱨᱤᱡ ᱴᱷᱤᱠ ᱠᱮᱫᱟ ᱡᱮ ᱤᱧ ᱫᱚ ᱥᱟᱨᱱᱟ ᱫᱷᱚᱨᱚᱢ ᱨᱤᱧ ᱨᱩᱣᱟᱹᱲ ᱜᱮᱭᱟ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱨᱤᱧ ᱡᱚᱭᱮᱱ ᱜᱮᱭᱟ, ᱟᱹᱫᱤᱵᱟᱹᱥᱤ ᱥᱮᱸᱜᱮᱞ ᱟᱵᱷᱤᱭᱟᱱ ᱨᱤᱧ ᱠᱟᱹᱢᱤᱭᱟ᱾ ᱟᱫᱚ ᱚᱱᱟ ᱠᱟᱹᱦᱤ ᱛᱮ ᱤᱧ ᱫᱚ ᱛᱤᱦᱤᱧ ᱫᱚ ᱱᱚᱣᱟ ᱥᱤᱢᱲᱟᱹ ᱡᱟᱨᱟ ᱠᱚ ᱢᱮᱛᱟᱜ ᱠᱟᱱᱟ, ᱚᱸᱰᱮᱧ ᱥᱮᱴᱮᱨ ᱟᱠᱟᱱᱟ᱾ ᱟᱨ ᱚᱸᱰᱮ ᱫᱚ ᱤᱧ ᱫᱤᱫᱤ ᱛᱮᱠᱚ ᱫᱚ ᱦᱮᱱᱟᱜ ᱠᱚᱣᱟ ᱢᱚᱬᱮ ᱵᱚᱭᱦᱟ᱾ ᱟᱫᱚ ᱢᱚᱬᱮ ᱵᱚᱭᱦᱟ ᱨᱮ ᱯᱩᱱ ᱵᱚᱭᱦᱟ ᱫᱚᱠᱚ ᱤᱥᱟᱹᱭ ᱠᱟᱱ ᱜᱮᱭᱟ᱾ ᱥᱤᱢᱲᱟᱹ ᱡᱟᱨᱟ ᱨᱮ ᱡᱟᱦᱟᱸ ᱞᱮ ᱡᱟᱶᱟᱭ ᱠᱟᱫᱮᱭᱟ, ᱩᱱᱤ ᱫᱚ ᱵᱟᱭ ᱤᱥᱟᱹᱭ ᱠᱟᱱᱟ᱾ ᱚᱱᱟᱛᱮ ᱩᱱᱤ ᱚᱲᱟᱜ ᱨᱮᱜᱤᱧ ᱦᱮᱡ ᱟᱠᱟᱱᱟ ᱟᱨ ᱱᱚᱰᱮ ᱠᱷᱚᱡ ᱜᱤᱧ ᱠᱟᱛᱷᱟ ᱠᱟᱱᱟ᱾ ᱟᱫᱚ ᱤᱧ ᱫᱚ ᱥᱤᱢᱲᱟᱹ ᱡᱟᱨᱟ ᱨᱮᱜᱤᱧ ᱛᱟᱦᱮᱱᱟ, ᱡᱟᱦᱟᱸ ᱫᱚ ᱤᱧ ᱫᱤᱫᱤ ᱵᱟᱭ ᱤᱥᱟᱹᱭ ᱠᱟᱱᱟ, ᱩᱱᱤ ᱴᱷᱮᱡ ᱤᱧ ᱛᱟᱦᱮᱱᱟ᱾ ᱟᱨ ᱤᱧ ᱫᱚ ᱥᱟᱨᱱᱟ ᱫᱷᱚᱨᱚᱢ ᱨᱤᱧ ᱨᱩᱣᱟᱹᱲᱟ᱾ ᱟᱨ ᱱᱚᱰᱮ ᱛᱟᱦᱮᱸ ᱠᱟᱛᱮ ᱜᱮ ᱤᱧ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮᱧ ᱡᱚᱭᱮᱱᱟᱹᱧ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱨᱮ ᱤᱧ ᱠᱟᱹᱢᱤᱭᱟ᱾ ᱤᱧ ᱦᱚᱸ ᱯᱚᱫᱟᱫᱷᱤᱠᱟᱨᱤ ᱠᱚᱨᱮᱱᱟᱜ ᱯᱚᱫᱽ ᱯᱳᱥᱴ ᱠᱚ ᱮᱢᱟᱦᱤᱧ ᱯᱮ᱾ ᱟᱫᱚᱧ ᱢᱮᱛᱟ ᱫᱮᱭᱟ, ᱟᱪᱪᱷᱟ, ᱴᱷᱤᱠ ᱜᱮᱭᱟ, ᱟᱨᱦᱚᱸ ᱛᱷᱚᱲᱟ ᱵᱮᱥ ᱧᱚᱜ ᱛᱮ ᱤᱱᱟᱹᱜ ᱛᱮ ᱥᱚᱪᱟᱣ ᱵᱩᱡᱷᱟᱹᱣ ᱞᱮᱢ ᱟᱨ ᱥᱟᱨᱱᱟ ᱫᱷᱚᱨᱚᱢ ᱨᱮᱞᱮ ᱨᱩᱣᱟᱹᱲ ᱠᱟᱢᱟ ᱟᱨ ᱯᱚᱫᱽ ᱯᱳᱥᱴ ᱞᱮ ᱮᱢᱟᱢᱟ ᱟᱨ ᱠᱟᱹᱢᱤ ᱛᱟᱵᱚᱱ ᱢᱮ᱾ ᱚᱱᱠᱟ ᱠᱟᱛᱷᱟ ᱠᱚ ᱦᱩᱭᱮᱱᱟ᱾ ᱟᱫᱚ ᱤᱧᱟᱹᱜ ᱨᱚᱲ ᱨᱮᱭᱟᱜ ᱢᱟᱱᱮ ᱫᱚ ᱱᱚᱣᱟ ᱡᱮ ᱱᱚᱜᱼᱚᱭ ᱟᱢᱟᱨ ᱢᱟᱨᱰᱤ ᱡᱟᱦᱟᱸ ᱠᱟᱛᱷᱟᱭ ᱞᱟᱹᱭ ᱠᱮᱜᱼᱟ, ᱟᱨ ᱡᱟᱦᱟᱸ ᱱᱚᱜᱼᱚᱭ ᱦᱚᱞᱟ ᱟᱞᱮ ᱡᱟᱦᱟᱸ ᱯᱨᱚᱥᱤᱠᱠᱷᱚᱱ ᱞᱮ ᱮᱢ ᱞᱮᱫᱟ, ᱚᱸᱰᱮ ᱩᱱᱤ ᱤᱥᱟᱹᱭ ᱫᱷᱚᱨᱚᱢ ᱨᱮᱱ ᱦᱚᱲ ᱦᱮᱡ ᱞᱮᱱᱟ, ᱢᱟ ᱦᱮᱢᱵᱨᱚᱢ, ᱟᱨ ᱩᱱᱤ ᱡᱮᱞᱮᱠᱟ ᱯᱷᱳᱱ ᱛᱮ ᱠᱟᱛᱷᱟ ᱠᱮᱫᱟᱭ, ᱚᱱᱟᱛᱤᱧ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱡᱟᱦᱟᱸ ᱵᱚᱱ ᱠᱟᱹᱢᱤ ᱠᱟᱱᱟ, ᱟᱫᱚ ᱟᱵᱚ ᱥᱚᱢᱟᱡᱽ ᱨᱮᱱ, ᱥᱟᱨᱱᱟ ᱥᱚᱢᱟᱡᱽ ᱨᱮᱱ ᱡᱤᱛᱱᱟ ᱜᱮ ᱦᱚᱲ ᱢᱮᱱᱟᱜ ᱠᱚ ᱛᱟᱵᱚᱱᱟ, ᱟᱫᱚ ᱱᱩᱠᱩ ᱢᱟᱛᱚ ᱡᱟᱫᱟᱛᱟᱨ ᱫᱚ ᱱᱩᱠᱩ ᱨᱩᱢᱩᱜ ᱵᱩᱞᱩᱜ, ᱢᱟᱱᱮ ᱟᱸᱫᱷᱟ ᱯᱟᱹᱛᱭᱟᱹᱣ ᱥᱮᱫ ᱠᱚ ᱢᱚᱦᱰᱟᱣ ᱟᱠᱟᱱᱟ᱾ ᱚᱱᱟ ᱠᱟᱨᱚᱱ ᱛᱮ ᱟᱵᱚ ᱛᱟᱞᱟᱨᱮ ᱡᱚᱞᱫᱤ ᱱᱚᱣᱟ ᱩᱱᱠᱩ ᱵᱟᱭ ᱯᱨᱚᱵᱷᱟᱵᱤᱛᱮᱫ ᱠᱚᱣᱟ, ᱟᱨ ᱢᱟᱱᱮ ᱫᱮᱨᱤ ᱛᱮ ᱯᱨᱚᱵᱷᱟᱵᱤᱛᱮᱫ ᱠᱚᱣᱟ, ᱯᱨᱚᱵᱷᱟᱵᱤᱛ ᱫᱚᱭ ᱯᱨᱚᱵᱷᱟᱵᱤᱛᱮᱫ ᱠᱚᱜᱮᱭᱟ, ᱛᱩᱨᱟᱹᱛ ᱯᱨᱚᱵᱷᱟᱵᱽ ᱵᱟᱝ ᱯᱟᱲᱟᱣ ᱟᱠᱚ ᱠᱟᱱᱟ᱾ ᱞᱮᱠᱤᱱ ᱡᱟᱦᱟᱸᱭ ᱫᱷᱚᱨᱚᱢ ᱵᱚᱫᱚᱞ ᱦᱚᱲ, ᱩᱱᱠᱩ ᱫᱚ ᱫᱷᱚᱨᱚᱢ ᱨᱮᱭᱟᱜ ᱛᱮᱛᱟᱝ, ᱫᱷᱚᱨᱚᱢ ᱨᱮᱭᱟᱜ ᱫᱩᱞᱟᱹᱲ, ᱪᱟᱦᱮ ᱛᱚ ᱫᱷᱚᱨᱚᱢ ᱨᱮᱭᱟᱜ ᱛᱤᱨᱚᱥᱠᱨᱤᱛ, ᱢᱟᱱᱮ ᱥᱚᱢᱟᱡᱽ ᱨᱮᱭᱟᱜ ᱛᱤᱨᱚᱥᱠᱨᱤᱛ, ᱚᱱᱟ ᱦᱚᱸ ᱩᱱᱠᱩ ᱫᱚᱠᱚ ᱵᱩᱡᱷᱟᱹᱣ ᱠᱟᱜᱼᱟ᱾ ᱚᱱᱟ ᱠᱷᱟᱹᱛᱤᱨ ᱛᱮ ᱱᱚᱣᱟ ᱠᱚ ᱠᱟᱛᱷᱟ ᱡᱚᱞᱫᱤ ᱩᱱᱠᱩ ᱴᱷᱮᱱ ᱫᱚ ᱯᱨᱚᱵᱷᱟᱵᱤᱛ ᱠᱟᱱᱟ, ᱟᱨ ᱚᱱᱟᱛᱮ ᱟᱵᱚᱣᱟᱜ ᱠᱟᱛᱷᱟ ᱠᱚ ᱵᱩᱡᱽ ᱫᱟᱲᱮᱭᱟᱜ ᱠᱟᱱᱟ ᱩᱱᱠᱩ᱾ ᱟᱨ ᱚᱱᱟ ᱠᱟᱨᱚᱱ ᱛᱮᱜᱮ ᱥᱟᱭᱮᱫ ᱱᱩᱠᱩ ᱫᱩᱢᱠᱟ ᱨᱮᱱ ᱱᱚᱜᱼᱚᱭ ᱤᱥᱟᱹᱭ ᱛᱟᱦᱮᱸ ᱠᱟᱛᱮ ᱟᱵᱚ ᱥᱮᱸᱜᱮᱞ ᱨᱮᱠᱚ ᱠᱟᱹᱢᱤ ᱠᱟᱱ ᱛᱟᱦᱮᱸᱫ᱾ ᱟᱨ ᱱᱚᱜᱼᱚᱭ ᱤᱧ ᱦᱚᱸ ᱯᱷᱳᱱ ᱠᱟᱛᱮ ᱱᱚᱜᱼᱚᱭ ᱞᱟᱹᱭ᱾ ᱦᱳᱭ, ᱡᱚᱦᱟᱨ ᱟᱨ ᱥᱟᱨᱦᱟᱣ᱾ ᱫᱮᱵᱽᱱᱟᱨᱟᱭᱚᱱ ᱢᱩᱨᱢᱩ, ᱡᱷᱟᱲᱠᱷᱚᱸᱰ ᱯᱨᱚᱫᱮᱥ ᱥᱚᱵᱷᱟᱯᱚᱛᱤ, ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱟᱹᱰᱤ ᱯᱚᱡᱤᱴᱤᱵᱷ ᱨᱤᱯᱳᱨᱴ ᱠᱤᱱ ᱞᱟᱹᱭᱟᱫ ᱵᱚᱱᱟ᱾